ᱯᱟᱨᱚᱢᱮᱱ 1 ᱡᱩᱞᱟᱭ ᱨᱮ ᱢᱚᱫᱽᱫᱷᱚᱯᱨᱚᱫᱮᱥ ᱯᱚᱱᱚᱛ ᱨᱮᱭᱟᱜ ᱪᱷᱤᱫᱣᱟᱨ ᱨᱮ ᱢᱤᱫ ᱠᱮᱢᱯ ᱛᱟᱞᱟᱛᱮ ᱠᱳᱨᱳᱱᱟ ᱨᱮᱭᱟᱜ ᱵᱷᱮᱠᱥᱤᱱ ᱮᱢ ᱠᱟᱹᱢᱤ ᱦᱚᱨᱟ ᱪᱟᱞᱟᱜ ᱠᱟᱱ ᱛᱟᱦᱮᱸᱫ᱾ ᱚᱱᱟ ᱠᱮᱢᱯ ᱨᱮ ᱠᱳᱨᱳᱱᱟ ᱨᱮᱭᱟᱜ ᱵᱷᱮᱠᱥᱤᱱ ᱦᱟᱛᱟᱣ ᱞᱟᱹᱜᱤᱫ ᱥᱮᱴᱮᱨ ᱞᱮᱱᱟ ᱠᱚ ᱟᱹᱰᱤ ᱟᱭᱢᱟ ᱩᱢᱮᱨ ᱨᱮᱱ ᱟᱹᱰᱤ ᱜᱟᱱ ᱢᱟᱹᱱᱢᱤ ᱜᱮ᱾ ᱚᱸᱰᱮ ᱥᱮᱴᱮᱨ ᱟᱠᱟᱱ ᱢᱟᱹᱱᱢᱤ ᱠᱚ ᱠᱳᱨᱳᱱᱟ ᱟᱡᱟᱨ ᱤᱫᱤ ᱠᱟᱛᱮ ᱥᱚᱨᱠᱟᱨᱟᱜ ᱡᱟᱦᱟᱸ ᱟᱹᱱ ᱟᱹᱨᱤ ᱠᱚ ᱢᱮᱱᱟᱜᱼᱟ, ᱚᱱᱟ ᱵᱟᱝ ᱠᱚ ᱢᱟᱱᱟᱣ ᱵᱟᱛᱟᱣ ᱟᱠᱟᱫᱟ᱾ ᱢᱮᱱ ᱫᱚ ᱠᱳᱵᱷᱤᱰ ᱯᱨᱳᱴᱳᱠᱚᱞ ᱨᱮᱭᱟᱜ ᱥᱟᱱᱟᱢ ᱟᱹᱱ ᱟᱹᱨᱤ ᱠᱚ ᱠᱟᱲᱜᱚ ᱞᱚᱴᱚᱢ ᱟᱠᱟᱫᱟ᱾ ᱯᱮᱨᱟ ᱮᱛᱷᱞᱮᱴᱤᱠᱥ ᱥᱚᱱᱫᱤᱯ ᱪᱳᱣᱫᱷᱩᱨᱤ ᱴᱳᱠᱤᱭᱳ ᱯᱮᱨᱟ ᱚᱞᱤᱢᱯᱤᱠ ᱨᱮ ᱢᱤᱫ ᱢᱟᱨᱟᱝ ᱨᱮᱠᱚᱨᱰ ᱮ ᱵᱮᱱᱟᱣ ᱠᱮᱫᱟ᱾ ᱥᱚᱱᱫᱤᱯ ᱪᱳᱣᱫᱷᱩᱨᱤᱭᱟᱜ ᱴᱳᱠᱤᱭᱳ ᱚᱞᱤᱢᱯᱤᱠ ᱞᱟᱹᱜᱤᱫ ᱤᱵᱷᱮᱱᱴ ᱫᱚ ᱛᱟᱦᱮᱸ ᱠᱟᱱ ᱛᱟᱭᱟ ᱡᱮᱵᱞᱤᱱ ᱛᱷᱨᱳ᱾ प्रिपरेशंस काफ़ी एक गुड डायरेक्शन में जा रही है। बात है कि वर्ल्ड चैंपियन है, ये है, बट ऐसा कुछ भी नहीं है। हमारा मेन टारगेट यही रहेगा टोक्यो में कि अपना पर्सनल बेस्ट करना है अच्छे तरीके से, और बस एकदम अच्छे से करना ही करना है। ᱢᱟᱱᱱᱟ ᱯᱟᱴᱮᱞ ᱫᱚ ᱵᱷᱟᱨᱚᱛ ᱫᱤᱥᱚᱢ ᱨᱮᱱ ᱯᱳᱭᱞᱳ ᱚᱞᱤᱢᱯᱤᱠ ᱠᱷᱮᱞᱳᱰ ᱞᱟᱹᱜᱤᱫ ᱫᱟᱣ ᱮ ᱧᱟᱢ ᱞᱮᱫᱼᱟ᱾ ᱢᱟᱱᱱᱟ ᱯᱟᱴᱮᱞ ᱫᱚ ᱜᱩᱡᱽᱨᱟᱴ ᱯᱚᱱᱚᱛ ᱨᱮᱱ ᱠᱟᱱᱟᱭ ᱟᱨ ᱟᱡᱟᱜ ᱠᱷᱮᱞᱳᱰ ᱛᱟᱞᱟᱛᱮ ᱵᱷᱟᱨᱚᱛ ᱟᱨ ᱵᱷᱟᱨᱚᱛ ᱫᱤᱥᱚᱢ ᱵᱟᱦᱨᱮ ᱠᱷᱚᱱᱟᱜ ᱟᱹᱰᱤ ᱜᱟᱱ ᱥᱤᱨᱯᱟᱹ ᱦᱚᱸᱭ ᱡᱤᱛᱠᱟᱹᱨ ᱟᱠᱟᱱᱟ᱾ ᱢᱟᱱᱱᱟ ᱯᱟᱴᱮᱞ ᱨᱮᱱ ᱟᱡ ᱵᱟᱵᱟ ᱢᱟᱱᱱᱟ ᱯᱟᱴᱮᱞᱟᱜ ᱱᱚᱣᱟ ᱨᱮᱠᱚᱨᱰ ᱠᱚ ᱧᱮᱞᱛᱮ ᱟᱹᱰᱤ ᱜᱚᱨᱚᱵ ᱮ ᱟᱴᱠᱟᱨ ᱟᱠᱟᱫᱟ᱾ ᱵᱚᱞᱤᱣᱩᱰ ᱥᱤᱱᱮᱢᱟ ᱡᱚᱜᱚᱛ ᱨᱮᱱ ᱢᱤᱫ ᱢᱟᱨᱟᱝ ᱟᱨᱴ ᱰᱤᱨᱮᱠᱴᱚᱨ ᱞᱤᱞᱟᱫᱷᱚᱨ ᱥᱟᱣᱟᱱᱛ ᱟᱹᱰᱤ ᱢᱟᱨᱟᱝ ᱮᱴᱠᱮᱴᱚᱬᱮ ᱨᱮᱭ ᱯᱟᱲᱟᱣ ᱟᱠᱟᱱᱟ᱾ ᱞᱤᱞᱟᱫᱷᱚᱨ ᱥᱟᱣᱟᱱᱛ ᱫᱚ ᱟᱡᱟᱜ ᱠᱟᱹᱢᱤ ᱛᱟᱞᱟᱛᱮ ᱫᱟᱫᱟ ᱥᱟᱦᱮᱵᱽ ᱯᱷᱟᱞᱠᱮ ᱯᱩᱨᱚᱥᱠᱟᱨ ᱦᱚᱸᱭ ᱧᱟᱢ ᱟᱠᱟᱫᱟ᱾ ᱞᱤᱞᱟᱫᱷᱚᱨ ᱥᱟᱣᱟᱱᱛ ᱨᱮᱱ ᱚᱲᱟᱜ ᱮᱨᱟ ᱯᱩᱥᱯᱟ ᱥᱟᱣᱟᱱᱛ ᱟᱹᱠᱤᱱᱟᱜ ᱱᱚᱣᱟ ᱢᱩᱦᱤᱢ ᱚᱠᱛᱚ ᱞᱟᱹᱜᱤᱫ ᱵᱚᱞᱤᱣᱩᱰ ᱤᱱᱰᱟᱥᱴᱨᱤ ᱠᱷᱚᱱ ᱫᱟᱲᱮ ᱜᱚᱲᱚ ᱦᱚᱸᱠᱤᱱ ᱠᱷᱚᱡ ᱟᱠᱟᱱᱟ᱾ ᱩᱲᱤᱥᱥᱟ ᱯᱚᱱᱚᱛ ᱯᱚᱱᱚᱛ ᱢᱚᱭᱩᱨᱵᱷᱚᱸᱡᱽ ᱦᱚᱱᱚᱛ ᱨᱮᱱ 30 ᱥᱮᱨᱢᱟ ᱯᱩᱨᱟᱹ ᱩᱢᱮᱨ ᱨᱮᱱ ᱢᱤᱫ ᱛᱤᱨᱞᱟᱹ ᱱᱟᱨᱥ ᱠᱟᱹᱢᱤ ᱥᱟᱞᱟᱜ ᱡᱚᱯᱲᱟᱣ ᱢᱮᱱᱟᱭᱟ᱾ ᱩᱱᱤ ᱛᱤᱨᱞᱟᱹᱣᱟᱜ ᱧᱩᱛᱩᱢ ᱫᱚ ᱵᱟᱥᱚᱱᱛᱤ ᱫᱮᱵᱤ᱾ ᱵᱟᱥᱚᱱᱛᱤ ᱫᱮᱵᱤ ᱟᱭᱟᱜ ᱠᱟᱹᱢᱤ ᱛᱟᱞᱟᱛᱮ 500 ᱠᱷᱚᱱ ᱦᱚᱸ ᱵᱟᱹᱲᱛᱤ ᱦᱚᱲ ᱠᱳᱨᱳᱱᱟ ᱨᱮᱭᱟᱜ ᱵᱷᱮᱠᱥᱤᱱ ᱮ ᱮᱢ ᱟᱠᱟᱫ ᱠᱚᱣᱟ᱾ ᱵᱟᱥᱚᱱᱛᱤ ᱫᱮᱵᱤ ᱫᱚ ᱢᱟᱨᱪ ᱵᱚᱸᱜᱟ ᱠᱷᱚᱱ ᱫᱤᱥᱚᱢ ᱨᱮ ᱪᱟᱞᱟᱜ ᱠᱟᱱ ᱠᱳᱨᱳᱱᱟ ᱨᱮᱭᱟᱜ ᱢᱩᱦᱤᱢ ᱚᱠᱛᱚ ᱨᱮ ᱢᱟᱹᱱᱢᱤ ᱠᱚ ᱯᱩᱭᱞᱩ ᱟᱨ ᱫᱚᱥᱟᱨ ᱰᱳᱡᱽ ᱮ ᱮᱢ ᱟᱹᱜᱩ ᱟᱠᱟᱫ ᱠᱚᱣᱟ, ᱥᱟᱶᱛᱮ ᱢᱟᱹᱱᱢᱤ ᱠᱚᱦᱚᱸ ᱥᱮᱵᱟ ᱜᱚᱲᱚ ᱮᱢ ᱠᱟᱛᱮ ᱟᱹᱰᱤ ᱨᱟᱹᱥᱠᱟᱹᱭ ᱟᱴᱠᱟᱨ ᱮᱫᱟ᱾ ᱯᱟᱨᱚᱢᱮᱱ 2 ᱡᱩᱞᱟᱭ ᱨᱮ ᱦᱟᱞᱮ ᱜᱮ ᱛᱮᱭᱟᱨ ᱟᱠᱟᱱ ᱯᱚᱥᱪᱤᱢ ᱵᱟᱝᱞᱟ ᱯᱚᱱᱚᱛ ᱨᱮ ᱴᱤᱮᱢᱥᱤ ᱥᱚᱨᱠᱟᱨᱟᱜ ᱛᱮᱥᱟᱨ ᱢᱚᱱᱛᱨᱤ ᱥᱚᱵᱷᱟ ᱨᱮᱭᱟᱜ ᱯᱳᱭᱞᱳ ᱚᱫᱷᱤᱵᱮᱥᱚᱱ ᱛᱟᱦᱮᱸ ᱠᱟᱱᱟ᱾ ᱵᱤᱫᱷᱟᱱ ᱥᱚᱵᱷᱟ ᱨᱮ ᱚᱫᱷᱤᱵᱮᱥᱚᱱ ᱮᱛᱚᱦᱚᱵ ᱢᱟᱲᱟᱝ ᱨᱮ ᱯᱚᱱᱚᱛ ᱨᱮᱱ ᱨᱟᱡᱽᱡᱚᱯᱟᱞ ᱡᱚᱜᱽᱫᱤᱯ ᱫᱷᱚᱱᱠᱚᱲ ᱟᱨ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱥᱟᱢᱟᱝ ᱫᱟᱨᱟᱢ ᱠᱤᱱ ᱨᱚᱯᱚᱲ ᱮᱱᱟ᱾ ᱥᱟᱶᱛᱮᱭ ᱛᱟᱦᱮᱸ ᱠᱟᱱᱟ ᱵᱤᱫᱷᱟᱱ ᱥᱚᱵᱷᱟ ᱨᱮᱱ ᱥᱯᱤᱠᱟᱨ ᱵᱤᱢᱟᱱ ᱵᱚᱱᱫᱮᱯᱟᱫᱽᱫᱷᱟᱭ ᱦᱚᱸ᱾ ᱪᱤᱱ ᱫᱤᱥᱚᱢ ᱨᱮ ᱠᱚᱢᱭᱩᱱᱤᱥᱴ ᱨᱟᱡᱽᱟᱹᱨᱤ ᱯᱟᱨᱴᱤ ᱠᱚᱣᱟᱜ 100 ᱥᱮᱨᱢᱟ ᱯᱩᱨᱟᱹᱣ ᱮᱱᱟ ᱟᱨ ᱚᱱᱟ ᱵᱤᱨᱳᱫᱷ ᱨᱮ ᱰᱟᱦᱟᱨ ᱨᱮᱠᱚ ᱯᱷᱮᱰ ᱮᱱᱟ ᱟᱹᱰᱤ ᱜᱟᱱ ᱛᱤᱵᱵᱚᱛᱤ ᱥᱟᱶᱛᱮ ᱩᱭᱜᱷᱚᱨ ᱢᱩᱥᱞᱟᱹ ᱜᱟᱛᱟᱠ ᱨᱮᱱ ᱦᱚᱲ ᱠᱚ᱾ ᱵᱤᱨᱳᱫᱷᱮᱫ ᱠᱟᱱ ᱦᱚᱲ ᱠᱚᱣᱟᱜ ᱥᱞᱳᱜᱟᱱ ᱫᱚ ᱛᱟᱦᱮᱸ ᱠᱟᱱᱟ ᱯᱷᱨᱤ ᱛᱤᱵᱵᱚᱛ, ᱯᱷᱨᱤ ᱦᱚᱝᱠᱚᱝ ᱥᱟᱶᱛᱮ ᱯᱷᱨᱤ ᱤᱥᱴ ᱴᱩᱨᱠᱤᱥᱛᱟᱱ ᱦᱚᱸ ᱛᱟᱦᱮᱸ ᱠᱟᱱᱟ᱾ ᱪᱤᱱ ᱥᱚᱨᱠᱟᱨᱟᱜ ᱵᱮᱵᱟᱹᱲᱤᱡ ᱵᱮᱵᱚᱦᱟᱨ ᱤᱫᱤ ᱠᱟᱛᱮ ᱠᱟᱱᱟᱰᱟ ᱫᱤᱥᱚᱢ ᱨᱮᱦᱚᱸ ᱵᱤᱠᱠᱷᱳᱵᱷ ᱨᱮᱭᱟᱜ ᱢᱤᱫ ᱪᱤᱛᱟᱹᱨ ᱧᱮᱞ ᱧᱟᱢ ᱞᱮᱱᱟ᱾ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱨᱮᱭᱟᱜ ᱫᱚᱥᱟᱨ ᱚᱨᱥᱚᱝ ᱪᱟᱞᱟᱜ ᱠᱟᱱ ᱠᱷᱟᱹᱛᱤᱨ ᱫᱤᱥᱚᱢ ᱨᱮᱭᱟᱜ ᱡᱚᱛᱚ ᱜᱚᱴᱟᱝ ᱥᱚᱨᱠᱟᱨᱤ ᱥᱠᱩᱞ ᱠᱚ ᱦᱟᱹᱯᱤᱫ ᱨᱮ ᱢᱮᱱᱟᱜ ᱦᱟᱛᱟᱲᱟ᱾ ᱢᱮᱱᱠᱷᱟᱱ ᱮᱱᱛᱮ ᱨᱮᱦᱚᱸ ᱟᱹᱰᱤ ᱜᱟᱱ ᱥᱠᱩᱞ ᱯᱟᱹᱴᱷᱩᱣᱟᱹ ᱠᱚᱣᱟᱜ ᱥᱮᱪᱮᱫ ᱦᱚᱨᱟ ᱞᱟᱦᱟ ᱥᱮᱫ ᱤᱫᱤ ᱞᱟᱹᱜᱤᱫ ᱛᱮ ᱚᱱᱞᱟᱭᱤᱱ ᱞᱮᱠᱟᱛᱮ ᱠᱞᱟᱥ ᱦᱚᱸᱠᱚ ᱮᱛᱚᱦᱚᱵ ᱟᱠᱟᱫᱟ᱾ और चार हम लोग भाई बहन हैं और फिर मोबाइल एक ही है और हम लोग सब पढ़ने वाले हैं और फिर एक ही मोबाइल में कैसे चारों जन पढ़ेंगे, ये हमको दिक्कत आ रही है। ᱵᱷᱟᱨᱚᱛ ᱫᱤᱥᱚᱢ ᱨᱮ ᱵᱟᱹᱭ ᱵᱟᱹᱭ ᱛᱮ ᱠᱚᱢ ᱦᱤᱡᱩᱜ ᱠᱟᱱᱟ ᱠᱳᱨᱳᱱᱟ ᱟᱡᱟᱨ ᱛᱮ ᱥᱤᱸᱵᱟᱹᱲ ᱦᱚᱪᱚ ᱟᱠᱟᱱ ᱢᱟᱹᱱᱢᱤ ᱠᱚᱣᱟᱜ ᱞᱮᱠᱷᱟ ᱫᱚ᱾ ᱛᱚᱵᱮ ᱮᱱᱛᱮ ᱨᱮᱦᱚᱸ ᱯᱟᱨᱚᱢᱮᱱ 24 ᱴᱟᱲᱟᱝ ᱢᱩᱫᱽᱨᱮ ᱵᱷᱟᱨᱚᱛ ᱫᱤᱥᱚᱢ ᱨᱮ ᱱᱟᱣᱟ ᱛᱮ ᱠᱳᱨᱳᱱᱟ ᱟᱡᱟᱨ ᱛᱮᱠᱚ ᱥᱤᱸᱵᱟᱹᱲ ᱦᱚᱪᱚ ᱟᱠᱟᱱᱟ 46,067 ᱜᱚᱴᱟᱝ ᱦᱚᱲ ᱟᱨ ᱠᱳᱨᱳᱱᱟ ᱟᱡᱟᱨ ᱛᱮ ᱥᱤᱸᱵᱟᱹᱲ ᱦᱚᱪᱚ ᱠᱟᱛᱮ ᱜᱚᱡ ᱜᱩᱨ ᱟᱠᱟᱱᱟ ᱠᱚ 853 ᱜᱚᱴᱟᱝ ᱦᱚᱲ᱾ ᱛᱚᱵᱮ ᱵᱷᱟᱨᱚᱛ ᱫᱤᱥᱚᱢ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱨᱮᱭᱟᱜ ᱴᱤᱠᱟ ᱠᱚ ᱧᱟᱢ ᱟᱠᱟᱫᱟ 34,76,232 ᱜᱚᱴᱟᱝ ᱦᱚᱲ᱾ ᱦᱤᱢᱟᱪᱚᱞ ᱯᱨᱚᱫᱮᱥ ᱨᱮᱱ ᱯᱚᱱᱚᱛ ᱥᱚᱨᱠᱟᱨ ᱠᱟᱲᱦᱟᱨ ᱯᱟᱴᱮ ᱡᱷᱤᱡ ᱛᱟᱭᱚᱢ ᱚᱱᱟ ᱯᱚᱱᱚᱛ ᱨᱮ ᱟᱹᱰᱤ ᱜᱟᱱ ᱯᱚᱨᱡᱚᱴᱚᱠ ᱪᱟᱞᱟᱜ ᱠᱚ ᱮᱛᱚᱦᱚᱵ ᱟᱠᱟᱫᱟ᱾ ᱯᱚᱨᱡᱚᱴᱚᱠ ᱠᱚᱣᱟᱜ ᱫᱟᱬᱟᱱ ᱛᱟᱞᱟ ᱛᱮᱜᱮ ᱦᱤᱢᱟᱪᱚᱞ ᱯᱨᱚᱫᱮᱥ ᱯᱚᱱᱚᱛ ᱨᱮᱱ ᱟᱹᱰᱤ ᱜᱟᱱ ᱢᱟᱹᱱᱢᱤᱭᱟᱜ ᱠᱟᱹᱣᱰᱤ ᱟᱹᱨᱤ ᱠᱮᱴᱮᱡᱚᱜᱼᱟ᱾ तो ये गलत है और हर नागरिक की जो है, सिटीजन की जिम्मेवारी है कि इस टाइप की कोई भी हरकत ना करे, क्योंकि नेचर के साथ अगर हम खिलवाड़ करेंगे तो फिर कोई ना कोई नेगेटिव रिजल्ट, आउटपुट हमारे सामने आएगा।